ᱴᱷᱤᱠ ᱵᱟᱹᱲᱤᱡ ᱟᱠᱟᱱᱟ᱾ ᱟᱭ! ᱜᱩᱰᱩ, ᱜᱩᱰᱩ, ᱜᱩᱰᱩ᱾ ᱤᱭᱟᱹ ᱠᱷᱚᱱ ᱫᱚᱞᱮ ᱢᱮᱛᱟᱜ ᱠᱟᱱᱟ᱾ ᱦᱚᱲ ᱠᱚ ᱢᱮᱱᱟ, ᱦᱟᱺᱰᱤ ᱯᱟᱹᱣᱨᱟᱹ ᱵᱤᱲᱤ ᱪᱩᱴᱤ ᱧᱩ ᱞᱮᱠᱷᱟᱱ ᱦᱚᱲᱢᱚ ᱥᱟᱥᱛᱷᱚᱭ ᱵᱟᱹᱲᱤᱡᱟ᱾ ᱛᱚᱵᱮ ᱩᱨᱢᱤᱞᱟ ᱟᱨ ᱢᱟᱨᱤᱭᱟᱢ ᱛᱟᱹᱠᱤᱱ ᱠᱤᱱ ᱯᱨᱩᱯᱷ ᱠᱮᱜᱼᱟ ᱡᱮ ᱦᱟᱺᱰᱤ ᱯᱟᱹᱣᱨᱟᱹ ᱟᱨ ᱪᱩᱴᱤ ᱵᱤᱲᱤ ᱧᱩ ᱞᱮᱠᱷᱟᱱ ᱫᱚ ᱯᱷᱚᱞᱳᱣᱟᱨ ᱠᱚ ᱵᱟᱹᱲᱛᱤᱜᱼᱟ ᱢᱮᱱᱛᱮ᱾ ᱱᱩᱠᱤᱱ ᱨᱮᱱ ᱡᱟᱦᱟᱸ ᱛᱤᱱᱟᱹᱜ ᱯᱷᱚᱞᱳᱣᱟᱨ ᱠᱚ ᱢᱮᱱᱟᱜ ᱠᱟᱜ ᱠᱚ, ᱩᱱᱠᱩ ᱥᱟᱹᱨᱤᱜᱮ ᱩᱱᱠᱤᱱᱟᱜ ᱚᱱᱟ ᱵᱷᱤᱰᱤᱭᱳ ᱧᱮᱞ ᱠᱟᱛᱮ ᱫᱚᱠᱚ ᱟᱥᱠᱮᱛ ᱠᱟᱱ ᱜᱮᱭᱟ᱾ ᱛᱚᱵᱮ ᱢᱮᱱᱠᱷᱟᱱ ᱠᱤ ᱠᱚᱨᱟᱨ ᱟᱪᱷᱮ, ᱵᱷᱤᱰᱤᱭᱳ ᱢᱟ ᱠᱤᱱ ᱟᱲᱟᱜ ᱟᱠᱟᱫ᱾ ᱛᱚ ᱱᱚᱣᱟ ᱵᱷᱤᱰᱤᱭᱳ ᱟᱲᱟᱜ ᱯᱤᱪᱷᱤ ᱨᱮᱦᱚᱸ ᱟᱭᱢᱟ ᱰᱷᱮᱨ ᱠᱟᱨᱚᱱ ᱢᱮᱱᱟᱜ ᱟᱠᱟᱫ ᱜᱮᱭᱟ᱾ ᱪᱮᱫᱟᱜ ᱥᱮ ᱟᱵᱚ ᱵᱚᱞᱤᱣᱩᱰ ᱥᱮ ᱴᱚᱞᱤᱣᱩᱰ ᱥᱮ ᱦᱚᱞᱤᱣᱩᱰ ᱠᱚᱨᱮᱱᱟᱜ ᱢᱩᱵᱷᱤ ᱵᱚᱱ ᱧᱮᱞᱮᱫ ᱠᱟᱱ ᱜᱮ, ᱟᱨ ᱱᱩᱠᱩ ᱠᱚᱨᱮᱱ ᱮᱠᱴᱚᱨ ᱮᱠᱴᱨᱮᱥ ᱠᱚ ᱪᱮᱫ ᱠᱚ ᱪᱮᱠᱟᱭᱮᱫ ᱠᱟᱱᱟ, ᱥᱚᱵ ᱥᱚᱢᱚᱭ ᱴᱨᱮᱱᱰ ᱨᱮ ᱛᱟᱦᱮᱱ ᱠᱷᱟᱹᱛᱤᱨ ᱛᱮ, ᱥᱚᱵ ᱥᱚᱢᱚᱭ ᱴᱨᱮᱱᱰ ᱨᱮ ᱛᱟᱦᱮᱱ ᱠᱷᱟᱹᱛᱤᱨ ᱛᱮ ᱱᱩᱠᱩ ᱫᱚ ᱮᱢᱚᱱ ᱮᱢᱚᱱ ᱠᱚ ᱠᱟᱹᱢᱤᱭᱟ, ᱢᱟᱱᱮ ᱥᱚ ᱤᱪᱪᱷᱟᱹ ᱠᱟᱛᱮᱫ, ᱡᱟᱛᱮ ᱦᱚᱲ ᱠᱚ ᱪᱚᱨᱪᱟᱭ ᱠᱚ ᱥᱮ ᱠᱚ ᱱᱤᱱᱫᱟᱹ ᱠᱚ᱾ ᱚᱱᱮ ᱠᱚ ᱢᱮᱱ ᱠᱟᱜ ᱞᱮᱠᱟ, ᱦᱚᱲ ᱫᱚ ᱵᱟᱨ ᱥᱮᱫ ᱞᱮᱠᱟᱛᱮᱢ ᱯᱷᱮᱢᱟᱥ ᱫᱟᱲᱮᱭᱟᱜᱼᱟ, ᱢᱤᱫ ᱫᱚ ᱦᱩᱭᱩᱜ ᱠᱟᱱᱟ ᱢᱚᱡᱽ ᱠᱟᱹᱢᱤᱭᱟᱛᱮ ᱟᱨ ᱢᱤᱫ ᱫᱚ ᱦᱩᱭᱩᱜ ᱠᱟᱱᱟ ᱵᱟᱹᱲᱤᱡ ᱠᱟᱹᱢᱤᱭᱟᱛᱮ᱾ ᱟᱫᱚ ᱱᱩᱠᱤᱱ ᱪᱮᱫ ᱠᱤᱱ ᱪᱤᱠᱟᱹᱭᱟ, ᱢᱚᱡᱽ ᱠᱟᱹᱢᱤ ᱢᱟ ᱵᱟᱹᱠᱤᱱ ᱰᱷᱚᱝ, ᱟᱫᱚ ᱵᱟᱹᱲᱤᱡ ᱠᱟᱹᱢᱤ ᱞᱮᱠᱟ ᱛᱮᱠᱤᱱ ᱯᱷᱮᱢᱟᱥᱚᱜ ᱠᱟᱱᱟ᱾ ᱟᱫᱚ ᱦᱟᱱᱟᱴᱟᱜ ᱥᱮᱨᱢᱟ ᱨᱮᱵᱚᱱ ᱧᱮᱞ ᱞᱮᱫ ᱠᱤᱱᱟ ᱡᱮ ᱢᱤᱫ ᱦᱚᱲ ᱫᱚ ᱞᱚᱵᱚ ᱦᱟᱸᱥᱫᱟ ᱥᱟᱞᱟᱜ ᱫᱟᱬᱟ ᱠᱟᱛᱮᱭ ᱯᱷᱮᱢᱟᱥ ᱮᱱᱟ, ᱟᱨ ᱢᱤᱫ ᱦᱚᱲ ᱫᱚᱭ ᱯᱷᱮᱢᱟᱥ ᱞᱮᱱᱟ ᱩᱱᱤᱭᱟᱜ ᱵᱟᱡᱮ ᱵᱷᱤᱰᱤᱭᱳ ᱩᱰᱩᱠ ᱞᱮᱱᱛᱮ᱾ ᱟᱫᱚ ᱛᱟᱭᱚᱢ ᱛᱮ ᱠᱚᱢᱤᱴᱢᱮᱱᱴ ᱵᱟᱱᱟ ᱦᱚᱲ ᱠᱤᱱ ᱮᱢᱮᱫ ᱠᱟᱱᱟ, "ᱵᱟᱝ, ᱤᱧ ᱫᱚ ᱞᱚᱵᱚ ᱦᱟᱸᱥᱫᱟ ᱥᱟᱞᱟᱜ ᱨᱤᱞᱮᱥᱚᱱ ᱵᱟᱹᱱᱩᱜ ᱛᱤᱧᱟᱹ", ᱟᱨ ᱢᱤᱫ ᱦᱚᱲ ᱫᱚᱭ ᱢᱮᱱᱮᱫ ᱠᱟᱱᱟ, "ᱵᱟᱝ, ᱚᱱᱟ ᱵᱷᱤᱰᱤᱭᱳ ᱫᱚ ᱤᱧᱟᱹᱜ ᱫᱚ ᱵᱟᱝ ᱠᱟᱱᱟ, ᱚᱱᱟ ᱫᱚᱠᱚ ᱮᱰᱤᱴ ᱠᱟᱫᱟ᱾" ᱛᱚ ᱚᱱᱟ ᱥᱮᱨᱢᱟ ᱢᱟ ᱪᱟᱞᱟᱣᱮᱱ ᱟᱨ ᱚᱱᱠᱟ ᱠᱟᱛᱮ ᱠᱤᱱ ᱯᱷᱮᱢᱟᱥ ᱮᱱ, ᱢᱮᱱᱠᱷᱟᱱ ᱯᱷᱮᱢᱟᱥ ᱢᱟ ᱞᱟᱦᱟ ᱠᱷᱚᱱ ᱜᱮᱠᱤᱱ ᱛᱟᱦᱮᱸ ᱠᱟᱱᱟ᱾ ᱛᱚ ᱦᱚᱲ ᱛᱟᱞᱟᱨᱮ ᱟᱨᱦᱚᱸ ᱩᱱᱠᱤᱱᱟᱜ ᱪᱟᱨᱪᱟ ᱮᱦᱚᱵ ᱮᱱᱟ ᱟᱨ ᱪᱟᱨᱪᱟ ᱠᱚᱱᱴᱤᱱᱤᱭᱩᱣᱟᱥᱞᱤ ᱜᱮ ᱛᱟᱦᱮᱸᱭᱮᱱᱟ᱾ ᱟᱫᱚ ᱢᱚᱴᱟᱢᱩᱴᱤ ᱱᱚᱜᱼᱚ ᱱᱚᱣᱟᱴᱟᱜ ᱥᱤᱡᱤᱱ ᱨᱮᱠᱤᱱ ᱰᱟᱣᱩᱱ ᱧᱚᱜ ᱞᱮᱱ ᱜᱮᱭᱟ ᱠᱤᱱ, ᱪᱮᱫᱟᱜ ᱥᱮ ᱱᱟᱣᱟ ᱱᱟᱣᱟ ᱦᱤᱨᱳ ᱠᱚ, ᱦᱤᱨᱳᱭᱤᱱ ᱠᱚ, ᱪᱷᱟᱹᱯᱨᱤ ᱠᱚ ᱱᱤᱛ ᱠᱚ ᱦᱤᱨᱳᱭᱤᱱ ᱠᱟᱱᱟ᱾ ᱟᱫᱚ ᱱᱩᱠᱤᱱᱟᱜ ᱛᱚ, ᱱᱩᱠᱤᱱ ᱫᱚ ᱢᱟᱨᱮ ᱠᱤᱱ ᱠᱟᱱᱟ ᱠᱤᱱ ᱥᱮ, ᱱᱩᱠᱤᱱᱟᱜ ᱢᱟᱨᱠᱮᱴ ᱢᱟ ᱪᱚ ᱰᱟᱣᱩᱱ ᱪᱟᱵᱟᱜ ᱟᱠᱟᱱ᱾ ᱟᱫᱚ ᱱᱩᱠᱤᱱ ᱪᱮᱫ ᱠᱤᱱ ᱜᱚᱴᱟ ᱠᱮᱜᱼᱟ ᱡᱮ ᱵᱟᱝ, ᱱᱤᱝᱠᱟᱱ ᱠᱤᱪᱷᱩ ᱠᱚᱨᱟᱣ ᱦᱩᱭᱩᱜ ᱛᱟᱞᱟᱝᱟ, ᱛᱟᱦᱞᱮ ᱟᱨᱦᱚᱸ ᱦᱟᱸᱜ ᱟᱞᱟᱝᱟᱜ ᱪᱚᱨᱪᱟ ᱦᱩᱭᱩᱜᱼᱟ, ᱟᱨᱦᱚᱸ ᱢᱟᱨᱠᱮᱴ ᱞᱟᱝ ᱛᱟᱦᱮᱸ ᱫᱟᱲᱮᱭᱟᱜᱼᱟ, ᱵᱟᱝᱠᱷᱟᱡ ᱢᱟᱞᱟᱝ ᱵᱩᱰᱷᱤᱭᱮᱱ ᱮᱱᱛᱮ ᱱᱤᱛ ᱢᱟ᱾ ᱟᱫᱚ ᱪᱮᱫ ᱠᱤᱱ ᱪᱤᱠᱟ ᱠᱮᱜᱼᱟ, ᱱᱚᱜᱼᱚᱭ ᱦᱟᱺᱰᱤ ᱯᱟᱹᱣᱨᱟᱹ ᱧᱩ ᱠᱟᱛᱮ, ᱪᱩᱴᱤ ᱵᱤᱲᱤ ᱧᱩ ᱠᱟᱛᱮ ᱵᱷᱤᱰᱤᱭᱳ ᱠᱤᱱ ᱟᱲᱟᱜ ᱠᱮᱜᱼᱟ᱾ ᱛᱚ ᱟᱯᱮᱭᱟᱜ ᱪᱮᱫ ᱢᱚᱱᱮᱜ ᱠᱟᱱᱟ ᱡᱮ ᱚᱱᱟ ᱵᱷᱤᱰᱤᱭᱳ ᱫᱚ ᱟᱹᱠᱤᱱᱟᱜ ᱵᱟᱝ ᱵᱟᱲᱟᱭ ᱛᱮ ᱵᱷᱤᱰᱤᱭᱳ ᱠᱚ ᱟᱯᱞᱳᱰ ᱟᱠᱟᱜᱼᱟ? ᱚᱱᱠᱟ ᱫᱚ ᱠᱚᱠᱷᱚᱱᱳ ᱦᱚᱸ ᱵᱟᱝ ᱦᱩᱭ ᱫᱟᱲᱮᱭᱟᱜᱼᱟ᱾ ᱩᱱᱠᱤᱱ ᱡᱮ ᱵᱷᱤᱰᱤᱭᱳ ᱨᱮᱠᱤᱱ ᱨᱚᱲᱮᱫ ᱠᱟᱱᱟ, ᱵᱚᱠᱟᱜ ᱠᱟᱱᱟ ᱠᱤᱱ, ᱱᱚᱣᱟ ᱯᱩᱨᱟᱹᱯᱩᱨᱤ ᱜᱮ ᱟᱹᱠᱤᱱᱟᱜ ᱤᱪᱪᱷᱟᱹ ᱢᱩᱞᱩᱠ ᱨᱮ᱾ ᱥᱮ ᱡᱟᱦᱟᱸᱭ ᱠᱚ ᱟᱲᱟᱜ ᱟᱠᱟᱫ ᱚᱱᱟᱴᱟᱜ ᱵᱷᱤᱰᱤᱭᱳ, ᱱᱚᱣᱟ ᱫᱚ ᱟᱹᱠᱤᱱᱟᱜ ᱤᱪᱪᱷᱟᱹ ᱛᱮᱜᱮ᱾ ᱪᱮᱫᱟᱜ ᱥᱮ ᱱᱩᱠᱤᱱ ᱦᱚᱸ ᱵᱷᱟᱜᱮ ᱠᱟᱛᱮ ᱠᱤᱱ ᱵᱟᱲᱟᱭᱟ ᱱᱤᱛᱚᱝ ᱟᱹᱞᱤᱧᱟᱜ ᱢᱟᱨᱠᱮᱴ ᱢᱚᱴᱟᱢᱩᱴᱤ ᱰᱟᱣᱩᱱ ᱧᱚᱜ ᱟᱠᱟᱱᱟ, ᱟᱨ ᱱᱚᱝᱠᱟᱱ ᱠᱚ ᱠᱟᱹᱢᱤ ᱞᱤᱧ ᱠᱟᱹᱢᱤ ᱞᱮᱠᱷᱟᱱ ᱜᱮ ᱟᱹᱞᱤᱧᱟᱜ ᱱᱟᱢ ᱪᱚᱨᱪᱟ ᱱᱟᱥᱮᱭᱟᱜ ᱦᱩᱭ ᱧᱚᱜᱚᱜᱼᱟ, ᱵᱟᱝᱠᱷᱟᱱ ᱫᱚ ᱟᱨᱦᱚᱸ ᱚᱱᱮ ᱚᱱᱠᱟ ᱜᱮ ᱛᱟᱦᱮᱸᱭᱮᱱᱟ᱾ ᱛᱚ ᱱᱚᱣᱟ ᱵᱷᱤᱰᱤᱭᱳ ᱨᱮ ᱟᱹᱠᱤᱱ ᱤᱪᱪᱷᱟᱹ ᱠᱟᱛᱮ ᱜᱮ ᱱᱚᱣᱟ ᱠᱚᱠᱤᱱ ᱨᱚᱲᱮᱫ ᱠᱟᱱᱟ, ᱧᱩᱭᱮᱫ ᱠᱟᱱᱟ ᱠᱤᱱ, ᱡᱚᱢᱮᱫ ᱠᱟᱱᱟ ᱠᱤᱱ᱾ ᱟᱫᱚ ᱦᱟᱸᱜ ᱟᱨᱦᱚᱸ ᱚᱱᱠᱟ ᱜᱮ ᱥᱴᱮᱴᱢᱮᱱᱴ ᱠᱤᱱ ᱮᱢᱟ 2 ᱫᱤᱱ ᱛᱟᱭᱚᱢ, 3 ᱫᱤᱱ ᱛᱟᱭᱚᱢ ᱱᱟᱦᱟᱜ᱾ ᱱᱚᱣᱟ ᱫᱚ ᱢᱚᱴᱟᱢᱩᱴᱤ ᱱᱚᱣᱟ ᱢᱤᱫᱴᱮᱡ ᱢᱟᱨᱠᱮᱴ ᱠᱤᱱ ᱜᱚᱨᱚᱢ ᱦᱚᱪᱚᱣᱟᱜ ᱠᱟᱱᱟ᱾ ᱥᱴᱮᱴᱢᱮᱱᱴ ᱮᱢ ᱨᱮᱭᱟᱜ ᱡᱩᱫᱤ ᱛᱟᱦᱮᱸ ᱠᱚᱜ ᱛᱟᱹᱠᱤᱱᱟ, ᱛᱟᱦᱚᱞᱮ ᱚᱱᱟ ᱵᱷᱤᱰᱤᱭᱳ ᱟᱹᱠᱤᱱ ᱠᱤᱱ ᱧᱮᱞ ᱪᱩᱠᱟᱹᱣ ᱠᱟᱜ ᱞᱟᱦᱟ ᱨᱮᱜᱮ, ᱧᱮᱞ ᱵᱟᱲᱟ ᱠᱟᱛᱮ ᱜᱮ ᱟᱹᱠᱤᱱ ᱠᱤᱱ ᱢᱮᱱ ᱫᱟᱲᱮ ᱠᱮᱭᱟ ᱡᱮ ᱱᱚᱜᱼᱚᱭ ᱡᱟᱦᱟᱸ ᱵᱷᱤᱰᱤᱭᱳ ᱨᱮᱯᱮ ᱧᱮᱞᱮᱫ ᱠᱟᱱ, ᱱᱚᱣᱟ ᱫᱚ ᱥᱟᱹᱨᱤᱜᱮ ᱡᱟᱦᱟᱸᱭ ᱟᱲᱟᱜ ᱟᱠᱟᱫ ᱥᱮ ᱡᱟᱦᱟᱱᱟᱜ ᱟᱹᱠᱤᱱᱟᱜ ᱥᱴᱮᱴᱢᱮᱱᱴ ᱮᱢ ᱨᱮᱱᱟᱜ, ᱚᱱᱟ ᱠᱤᱱ ᱢᱮᱱ ᱫᱟᱲᱮ ᱠᱮᱭᱟ᱾ ᱛᱚᱵᱮ ᱱᱚᱣᱟ ᱢᱟᱨᱠᱮᱴ ᱱᱚᱜᱼᱚᱭ ᱴᱷᱟᱱᱰᱟᱣ ᱟᱠᱟᱱ ᱠᱷᱟᱹᱛᱤᱨ ᱛᱮ ᱱᱚᱣᱟ ᱵᱷᱤᱰᱤᱭᱳ ᱱᱚᱜᱼᱚᱭ ᱠᱤᱱ ᱵᱮᱱᱟᱣ ᱟᱠᱟᱫᱼᱟ᱾ ᱟᱨ ᱱᱤᱛᱚᱜ ᱫᱚ ᱢᱚᱴᱟᱢᱩᱴᱤ ᱱᱚᱣᱟ ᱠᱤᱱ ᱜᱚᱨᱚᱢ ᱦᱚᱪᱚᱭᱟ ᱢᱚᱴᱟᱢᱩᱴᱤ 8-10 ᱫᱤᱱ, 15 ᱫᱤᱱ, ᱡᱟᱛᱮ ᱫᱤᱥᱚᱢ ᱨᱮᱱ ᱡᱚᱛᱚ ᱦᱚᱲ ᱠᱚ ᱧᱮᱞ, ᱧᱮᱞ ᱛᱟᱭᱚᱢ ᱱᱩᱠᱤᱱ ᱱᱟᱦᱟᱜ ᱥᱴᱮᱴᱢᱮᱱᱴ ᱠᱤᱱ ᱮᱢᱟ, ᱵᱟᱝ, ᱱᱚᱣᱟ ᱫᱚ ᱡᱟᱥᱴ ᱢᱤᱫᱴᱮᱱ ᱮᱠᱴᱤᱝ ᱛᱟᱦᱮᱸ ᱠᱟᱱ ᱛᱟᱹᱞᱤᱧᱟ, ᱱᱚᱝᱠᱟ ᱢᱮᱱ ᱠᱟᱛᱮ ᱱᱟᱦᱟᱜ ᱱᱚᱣᱟ ᱫᱚ ᱠᱤᱱ ᱯᱟᱨᱚᱢᱟ᱾ ᱛᱚ ᱱᱚᱣᱟ ᱫᱚ ᱨᱤᱦᱟᱨᱥᱮᱞ ᱛᱟᱦᱮᱸ ᱠᱟᱱ ᱛᱟᱹᱞᱤᱧᱟ ᱢᱤᱫᱴᱮᱱ ᱥᱚᱨᱴ ᱯᱷᱤᱞᱢ ᱨᱮᱭᱟᱜ᱾ ᱛᱚ ᱦᱚᱸ ᱚᱱᱠᱟ ᱠᱟᱛᱮ ᱱᱟᱦᱟᱜ ᱱᱚᱣᱟ ᱫᱚ ᱰᱟᱭᱞᱚᱜ ᱠᱟᱛᱮ ᱠᱤᱱ ᱯᱟᱨᱚᱢᱟ᱾ ᱟᱫᱚ ᱢᱮᱱᱛᱮ ᱱᱚᱣᱟ ᱜᱮ ᱡᱮ ᱱᱤᱛᱚᱜ ᱵᱟᱰᱟᱭ ᱧᱟᱢᱚᱜ ᱠᱟᱱᱟ ᱥᱮ ᱰᱟᱭᱨᱮᱠᱴᱚᱨ ᱯᱨᱚᱰᱭᱩᱥᱟᱨ ᱠᱚ ᱱᱚᱣᱟ ᱠᱚᱠᱚ ᱢᱮᱱᱮᱫ ᱠᱟᱱᱟ ᱡᱮ ᱪᱮᱫ ᱮᱢ ᱠᱟᱹᱢᱤ ᱦᱚᱪᱚ ᱠᱤᱱᱟ ᱱᱩᱠᱤᱱ, ᱱᱩᱠᱤᱱ ᱢᱟ ᱦᱟᱺᱰᱤ ᱟᱨ ᱥᱤᱜᱟᱨᱮᱴ ᱨᱮᱱᱟᱜ ᱠᱷᱚᱨᱪᱟ ᱜᱮ ᱢᱟ ᱵᱟᱞᱮ ᱡᱚᱜᱟᱲ ᱫᱟᱲᱮᱭᱟᱜᱼᱟ᱾ ᱛᱚ ᱢᱮᱱᱛᱮ ᱪᱮᱫ ᱞᱮᱠᱟᱨᱮ ᱱᱩᱠᱤᱱ ᱫᱚ ᱠᱟᱹᱢᱤ ᱦᱚᱪᱚ ᱠᱤᱱ ᱦᱩᱭᱩᱜᱼᱟ? ᱛᱚ ᱦᱚᱸ ᱚᱱᱠᱟᱱ ᱦᱟᱸᱜ ᱠᱚ ᱨᱚᱲᱮᱫ ᱠᱟᱱᱟ ᱯᱨᱚᱰᱭᱩᱥᱟᱨ ᱠᱚ, ᱰᱟᱭᱨᱮᱠᱴᱚᱨ ᱠᱚ᱾ ᱛᱚ ᱡᱟᱦᱟᱸ ᱤᱧ ᱵᱟᱰᱟᱭ ᱠᱟᱜ ᱟᱹᱧ, ᱤᱱᱟᱹ ᱞᱟᱦᱟᱨᱮ ᱞᱚᱵᱚ ᱦᱟᱸᱥᱫᱟ ᱥᱟᱞᱟᱜ ᱩᱨᱢᱤᱞᱟᱜ ᱨᱤᱞᱮᱥᱚᱱ ᱡᱟᱦᱟᱸ ᱛᱟᱦᱮᱸ ᱠᱟᱱ, ᱚᱱᱟ ᱨᱤᱞᱮᱥᱚᱱ ᱵᱟᱹᱲᱤᱡᱚᱜ ᱨᱮᱱᱟᱜ ᱨᱤᱡᱮᱱ ᱫᱚ ᱱᱚᱣᱟ ᱜᱮ ᱡᱮ ᱱᱩᱭ ᱫᱚ ᱡᱟᱫᱟ ᱥᱮ ᱡᱟᱫᱟ ᱢᱟᱱᱮ ᱦᱟᱺᱰᱤ ᱯᱟᱹᱣᱨᱟᱹ ᱟᱨ ᱪᱩᱴᱤ ᱵᱤᱲᱤ ᱧᱩ ᱨᱮᱱᱟᱜ ᱢᱟᱱᱮ ᱢᱤᱫᱴᱮᱱ ᱞᱟᱹᱛ ᱞᱟᱜᱟᱣ ᱠᱟᱣᱫᱮᱭᱟ᱾ ᱟᱨ ᱱᱚᱣᱟ ᱞᱟᱹᱛ ᱞᱟᱜᱟᱣ ᱠᱷᱟᱹᱛᱤᱨ ᱛᱮᱜᱮ ᱞᱚᱵᱚ ᱦᱟᱸᱥᱫᱟᱭ ᱢᱚᱱᱮ ᱞᱮᱫᱮᱭᱟ, ᱵᱟᱝ, ᱤᱧ ᱦᱚᱸᱧ ᱪᱷᱟᱹᱰᱣᱤ ᱠᱚᱲᱟ ᱠᱟᱱᱟ ᱟᱨ ᱩᱱᱤ ᱦᱚᱸ ᱪᱷᱟᱹᱰᱣᱤ ᱠᱩᱲᱤ ᱠᱟᱱᱟᱭ, ᱮᱠᱮ ᱚᱯᱚᱨ ᱞᱤᱧ ᱫᱟᱬᱟᱭᱟᱞᱤᱧ, ᱵᱷᱤᱰᱤᱭᱳ ᱠᱚᱞᱤᱧ ᱵᱮᱱᱟᱣᱟ, ᱩᱱᱤ ᱦᱚᱸᱭ ᱯᱷᱮᱢᱟᱥ ᱜᱮᱭᱟ, ᱤᱧ ᱦᱚᱸᱧ ᱯᱷᱮᱢᱟᱥ ᱜᱮᱭᱟ, ᱟᱨᱦᱚᱸ ᱞᱤᱧ ᱯᱷᱮᱢᱟᱥᱚᱜᱼᱟ᱾ ᱟᱨ ᱱᱤᱝᱠᱟ ᱜᱮ ᱡᱟᱭᱡᱩᱜᱽ ᱵᱷᱤᱰᱤᱭᱳ ᱞᱤᱧ ᱵᱮᱱᱟᱣ ᱵᱟᱲᱟᱭᱟ ᱟᱨ ᱮᱠᱮ ᱚᱯᱚᱨ ᱢᱤᱫ ᱛᱮᱞᱤᱧ ᱛᱟᱦᱮᱱᱟ ᱥᱮᱞᱤᱧ ᱵᱟᱯᱞᱟᱜᱼᱟ, ᱱᱚᱣᱟ ᱠᱚᱠᱤᱱ ᱜᱚᱴᱟ ᱞᱮᱫᱼᱟ᱾ ᱠᱤᱱᱛᱩ ᱞᱚᱵᱚ ᱦᱟᱸᱥᱫᱟ ᱥᱟᱹᱨᱤᱜᱮ ᱩᱱᱤ ᱫᱚ ᱱᱚᱣᱟ ᱦᱟᱺᱰᱤ ᱯᱟᱹᱣᱨᱟᱹ ᱪᱩᱴᱤ ᱵᱤᱲᱤ ᱢᱤᱫᱴᱮᱡ ᱟᱭᱳ ᱦᱚᱲ ᱡᱚᱱᱚᱢ ᱡᱩᱫᱤ ᱧᱩᱭ ᱠᱷᱟᱡ, ᱥᱟᱹᱨᱤᱜᱮ ᱚᱱᱟ ᱤᱫᱤ ᱠᱟᱛᱮ ᱩᱱᱤ ᱫᱚᱭ ᱟᱥᱠᱮᱛ ᱧᱚᱜ ᱮᱱ ᱜᱮᱭᱟᱭ᱾ ᱟᱨ ᱚᱱᱮ ᱢᱮᱱ ᱠᱮᱜᱼᱟᱭ ᱡᱮ ᱤᱧ ᱫᱚ ᱟᱢ ᱥᱚᱸᱜᱮ ᱨᱤᱞᱮᱥᱚᱱ ᱱᱚᱣᱟ ᱞᱟᱹᱜᱤᱫ ᱜᱮ ᱵᱟᱹᱧ ᱫᱚᱦᱚᱭᱮᱫ ᱠᱟᱱᱟ᱾ ᱛᱚ ᱚᱱᱠᱟ ᱠᱷᱟᱹᱛᱤᱨ ᱛᱮ ᱱᱚᱜᱼᱚᱭ ᱵᱚᱱ ᱧᱮᱞ ᱞᱮᱫ ᱜᱮᱭᱟ, ᱥᱨᱤᱞᱚᱝᱠᱟ ᱦᱚᱸᱠᱤᱱ ᱪᱟᱞᱟᱣ ᱞᱮᱱᱟ ᱫᱟᱬᱟᱱ, ᱟᱨ ᱤᱭᱟᱹ ᱠᱚᱨᱮ, ᱚᱱᱟ ᱢᱩᱵᱷᱤ ᱠᱚᱨᱮ ᱵᱚᱱ ᱢᱮᱱ, ᱥᱮ ᱥᱚᱨᱴ ᱯᱷᱤᱞᱢ ᱠᱚᱨᱮ ᱵᱚᱱ ᱢᱮᱱ, ᱥᱮ ᱮᱞᱵᱟᱢ ᱠᱚᱨᱮ ᱵᱚᱱ ᱢᱮᱱ, ᱡᱟᱫᱟ ᱥᱮ ᱡᱟᱫᱟ ᱱᱩᱭ ᱞᱚᱵᱚ ᱦᱟᱸᱥᱫᱟ ᱠᱷᱟᱹᱛᱤᱨ ᱛᱮᱜᱮ ᱱᱩᱭ ᱫᱚ ᱠᱟᱹᱢᱤ ᱫᱚᱭ ᱧᱟᱢ ᱠᱟᱜᱼᱟ᱾ ᱟᱫᱚ ᱦᱚᱸᱜᱼᱚᱭ ᱨᱤᱞᱮᱥᱚᱱ ᱵᱟᱹᱲᱤᱡ ᱮᱱ ᱠᱷᱟᱹᱛᱤᱨ ᱛᱮᱜᱮ ᱩᱨᱢᱤᱞᱟ ᱢᱟᱨᱰᱤ ᱱᱤᱛᱚᱝ ᱫᱚ ᱢᱟᱱᱮ ᱡᱟᱦᱟᱸ ᱡᱟᱭᱜᱟ ᱨᱮ ᱨᱟᱠᱟᱵ ᱞᱮᱱᱟ, ᱱᱤᱛᱚᱜ ᱫᱚ ᱚᱱᱠᱟᱭ ᱯᱷᱮᱰ ᱦᱤᱡᱩᱜ ᱠᱟᱱᱟ᱾ ᱟᱨ ᱢᱟᱹᱨᱤᱭᱟᱹᱢ ᱦᱚᱸ ᱚᱱᱠᱟ ᱦᱟᱺᱰᱤ ᱧᱩ ᱧᱩ ᱛᱮ, ᱧᱩ ᱧᱩ ᱛᱮ ᱨᱳᱜᱟ ᱰᱟᱱᱴᱟᱣ ᱠᱟᱱᱟᱭ, ᱢᱟᱱᱮ ᱡᱟᱹᱲᱤ ᱛᱮᱭᱟᱨ ᱠᱟᱱᱟ ᱱᱚᱣᱟ ᱦᱟᱺᱰᱤ ᱯᱟᱹᱣᱨᱟᱹ ᱧᱩ ᱠᱷᱟᱹᱛᱤᱨ ᱛᱮᱜᱮ᱾ ᱟᱫᱚ ᱪᱮᱫ ᱮᱢ ᱢᱮᱱᱟ, ᱱᱩᱠᱩ ᱫᱚ ᱤᱪᱪᱷᱟᱹ ᱢᱩᱞᱚᱠ ᱵᱷᱟᱵᱮ ᱜᱮ ᱱᱚᱝᱠᱟ ᱠᱚ ᱛᱮᱭᱟᱨᱮᱫ ᱠᱟᱱᱟ᱾ ᱟᱫᱚ ᱢᱟᱹᱨᱤᱭᱟᱹᱢ ᱫᱚ ᱵᱚᱛᱚᱞ ᱠᱩᱭᱤᱱ ᱤᱧ ᱧᱩᱛᱩᱢ ᱠᱮᱫᱮᱭᱟ, ᱟᱨ ᱩᱨᱢᱤᱞᱟ ᱫᱚᱧ ᱧᱩᱛᱩᱢ ᱠᱮᱫᱮ ᱛᱟᱵᱚᱱᱟ ᱥᱤᱜᱨᱮᱴ ᱠᱩᱭᱤᱱ᱾ ᱛᱚ ᱱᱩᱠᱤᱱ ᱵᱚᱛᱚᱞ ᱠᱩᱭᱤᱱ ᱟᱨ ᱥᱤᱜᱨᱮᱴ ᱠᱩᱭᱤᱱ ᱫᱚ ᱯᱷᱮᱢᱟᱥ ᱜᱮᱭᱟ ᱠᱤᱱ ᱮᱱᱛᱮᱫ, ᱪᱮᱫ ᱮᱢ ᱢᱮᱱᱟ᱾ ᱛᱚ ᱟᱹᱠᱤᱱ ᱟᱨᱚ ᱯᱷᱮᱢᱟᱥᱚᱜ ᱠᱷᱟᱹᱛᱤᱨ ᱛᱮ, ᱱᱩᱠᱤᱱᱟᱜ ᱢᱟᱨᱠᱮᱴ ᱟᱨᱚ ᱱᱚᱝᱠᱟ ᱜᱮ ᱡᱤᱭᱟᱹᱲ ᱫᱚᱦᱚ ᱠᱷᱟᱹᱛᱤᱨ ᱛᱮᱜᱮ ᱱᱩᱠᱤᱱ ᱫᱚ ᱵᱷᱤᱰᱤᱭᱳ ᱠᱤᱱ ᱵᱮᱱᱟᱣ ᱠᱮᱜᱼᱟ᱾ ᱡᱟᱥᱴ ᱱᱚᱣᱟ ᱜᱮ ᱢᱮᱢᱮᱱ ᱨᱮᱭᱟᱜ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱵᱷᱤᱰᱤᱭᱳ ᱟᱹᱰᱤ ᱞᱚᱝᱚᱜ ᱠᱟᱱᱟ, ᱟᱨ ᱵᱟᱹᱲᱛᱤ ᱪᱮᱫ ᱦᱚᱸ ᱵᱟᱹᱧ ᱢᱮᱱ ᱛᱟᱵᱚᱱᱟ᱾ ᱢᱟ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱮᱱᱠᱷᱟᱱ ᱡᱚᱦᱟᱨ᱾ ᱱᱚᱣᱟ ᱫᱚ ᱦᱟᱸᱜ ᱯᱷᱮᱥᱵᱩᱠ ᱨᱮᱜᱮ ᱥᱮ ᱤᱭᱩᱴᱩᱵᱽ ᱠᱷᱚᱱᱟᱜ ᱡᱟᱦᱟᱸᱭ ᱯᱮ ᱧᱮᱞᱮᱫ ᱠᱟᱱ, ᱛᱚ ᱥᱟᱵᱥᱠᱨᱟᱭᱤᱵ ᱠᱟᱜ ᱯᱮ, ᱪᱮᱫ ᱤᱧ ᱢᱮᱱᱟ, ᱥᱟᱵᱥᱠᱨᱟᱭᱤᱵ ᱠᱟᱜ ᱯᱮ ᱟᱨ ᱞᱟᱭᱤᱠ, ᱠᱚᱢᱮᱱᱴ, ᱥᱮᱭᱟᱨ ᱯᱮ᱾ ᱢᱟ ᱤᱱᱟᱹ ᱢᱮᱱ ᱠᱟᱛᱮ ᱵᱷᱤᱰᱤᱭᱳᱧ ᱢᱩᱪᱟᱹᱫ ᱛᱟᱵᱚᱱᱟ᱾ ᱢᱟ ᱮᱱᱠᱷᱟᱱ ᱡᱚᱛᱚ ᱦᱚᱲ ᱜᱮ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱡᱚᱦᱟᱨ᱾